ᱯᱟᱞᱮ ᱫᱩᱞᱟᱹᱲ ᱠᱟᱛᱮ ᱮᱲᱮᱧ ᱠᱟᱱ, ᱥᱤᱵᱤᱞ ᱨᱚᱲ ᱛᱮᱢ ᱵᱷᱩᱞᱟᱹᱣᱤᱧ ᱠᱟᱱ᱾ ᱚᱠᱚᱭ ᱪᱚ ᱨᱚᱲ ᱠᱮᱜᱼᱟ ᱱᱟᱛᱮ ᱨᱮ ᱤᱧ ᱯᱟᱹᱨᱤ᱾ ᱦᱮᱸ? ᱦᱳᱭ, ᱚᱱᱠᱟ ᱫᱷᱟᱨᱟ ᱜᱮ ᱵᱮᱥ ᱛᱚ ᱟᱯᱮ ᱨᱚᱲ ᱦᱚᱪᱚᱧ ᱠᱟᱱᱟ ᱨᱚᱲ ᱫᱚ, ᱦᱮᱸ ᱥᱮ? ᱤᱧ ᱫᱚᱧ ᱢᱩᱨᱩᱠ ᱫᱚᱧ ᱢᱩᱨᱩᱠ ᱜᱮᱭᱟ, ᱫᱚᱨ ᱠᱷᱟᱹᱲᱤ ᱯᱟᱹᱴᱷᱩᱣᱟᱹ ᱵᱟᱞᱟ ᱠᱟᱹᱱᱟᱹᱧ, ᱵᱮᱥ ᱴᱷᱤᱠ ᱱᱤᱭᱟᱹ ᱠᱟᱛᱷᱟ, ᱦᱮᱸ ᱥᱮ? ᱡᱟᱦᱟᱸ ᱨᱩᱯ ᱨᱮ ᱥᱚᱨᱮᱥ ᱪᱤᱞᱤ ᱠᱚ ᱢᱮᱛᱟᱜᱼᱟ? ᱨᱩᱯᱚᱵᱚᱛᱤ᱾ ᱡᱟᱦᱟᱸ ᱜᱩᱬ ᱨᱮ ᱥᱚᱨᱮᱥ ᱪᱤᱞᱤ ᱠᱚ ᱢᱮᱛᱟᱜᱼᱟ? ᱜᱩᱬᱚᱵᱚᱛᱤ᱾ ᱮᱱᱠᱷᱟᱱ ᱛᱚ ᱞᱟᱹᱭ ᱯᱮ, ᱡᱟᱦᱟᱸᱭ ᱠᱩᱲᱤ ᱡᱩᱫᱤ ᱜᱚᱨᱚᱵ ᱰᱷᱮᱨ ᱛᱟᱭ, ᱪᱤᱞᱤ ᱢᱮᱛᱟᱭᱟ? ᱜᱚᱨᱵᱚᱵᱚᱛᱤ᱾ ᱦᱮᱸ? ᱵᱟᱠᱚ ᱢᱮᱛᱟ ᱠᱚᱣᱟ? ᱦᱳᱭ᱾ ᱤᱧ ᱫᱚ ᱞᱟᱹᱭᱟᱹᱧ ᱯᱮ, ᱵᱟᱠᱷᱟᱱ ᱪᱮᱫ ᱠᱚᱪᱚ ᱦᱟᱸᱜ ᱤᱧ ᱢᱮᱱᱟ᱾ ᱠᱟᱹᱡ ᱱᱟᱥᱮᱱᱟᱜ ᱤᱧ ᱠᱷᱟᱨᱩᱣᱟᱹ ᱧᱚᱜ ᱜᱮᱭᱟ, ᱠᱟᱹᱡ ᱱᱟᱥᱮᱱᱟᱜ, ᱦᱮᱸ ᱥᱮ? ᱠᱚᱲᱟ ᱨᱟᱥᱴᱨᱚᱯᱚᱛᱤ ᱞᱮᱠᱷᱟᱱ ᱨᱟᱥᱴᱨᱚᱯᱚᱛᱤ, ᱠᱩᱲᱤ ᱨᱟᱥᱴᱨᱚᱯᱚᱛᱤ ᱞᱮᱠᱷᱟᱱ ᱡᱩᱫᱤ ᱨᱟᱥᱴᱨᱚᱯᱚᱛᱱᱤ ᱵᱚ ᱢᱮᱛᱟᱭᱟ, ᱵᱟᱝ ᱜᱟᱱ ᱠᱚᱜᱼᱟ? ᱦᱮᱸ? ᱜᱟᱱ ᱠᱚᱜ ᱜᱮᱭᱟ ᱥᱮ? ᱵᱷᱟᱭ, ᱩᱲᱤᱭᱟ ᱵᱟᱝᱞᱟ ᱵᱷᱤᱛᱨᱤ ᱨᱮ ᱰᱤᱯᱷᱟᱨᱮᱱᱴ ᱫᱚ ᱵᱟᱹᱱᱩᱜ ᱟᱱᱟ᱾ ᱩᱲᱤᱭᱟ ᱵᱟᱝᱞᱟ ᱵᱷᱤᱛᱨᱤ ᱨᱮ ᱰᱤᱯᱷᱟᱨᱮᱱᱴ ᱫᱚ ᱵᱟᱹᱱᱩᱜ ᱟᱱᱟ᱾ ᱜᱩᱞᱜᱩᱞᱟ ᱠᱚᱯᱮᱫ ᱠᱟᱛᱮ ᱨᱚᱲ ᱢᱮ, ᱩᱲᱤᱭᱟ ᱛᱮᱢ ᱨᱚᱲᱟ, ᱨᱚᱥᱜᱩᱞᱞᱟ ᱠᱚᱯᱮᱫ ᱠᱟᱛᱮ ᱨᱚᱲ ᱢᱮ, ᱵᱟᱝᱞᱟ ᱛᱮᱢ ᱨᱚᱲᱟ᱾ ᱜᱩᱞᱜᱩᱞᱟ ᱠᱚᱯᱮᱫ ᱠᱟᱛᱮ ᱨᱚᱲ ᱢᱮ, ᱩᱲᱤᱭᱟ ᱛᱮᱢ ᱨᱚᱲᱟ, ᱨᱚᱥᱜᱩᱞᱞᱟ ᱠᱚᱯᱮᱫ ᱠᱟᱛᱮ ᱨᱚᱲ ᱢᱮ, ᱵᱟᱝᱞᱟ ᱛᱮᱢ ᱨᱚᱲᱟ, ᱛᱤᱠᱤ ᱥᱟᱹᱨᱩ ᱠᱚᱯᱮᱫ ᱠᱟᱛᱮ ᱨᱚᱲ ᱢᱮ, ᱛᱮᱞᱜᱩ ᱛᱮᱢ ᱨᱚᱲᱟ, ᱢᱟᱹᱨᱤᱪ ᱡᱚᱢ ᱢᱮ, ᱫᱤᱠᱩ ᱨᱚᱲᱮᱢ ᱪᱮᱫᱟ, 5 ᱪᱟᱸᱫᱚ ᱜᱟᱱ ᱟᱞᱚᱢ ᱦᱟᱛᱟᱣᱟ, ᱥᱚᱡᱷᱮ ᱤᱝᱞᱤᱥ ᱛᱮᱢ ᱨᱚᱲᱟ᱾ ᱦᱮᱸ᱾ ᱴᱷᱤᱠ ᱜᱮᱭᱟ᱾